ᱫᱟᱫᱟ ᱴᱷᱟᱹᱠᱩᱨ᱾ ᱦᱮᱸ, ᱞᱟᱹᱭ ᱢᱮ᱾ ᱠᱚᱴᱷᱮ ᱛᱮᱦᱮᱧ ᱦᱚᱥᱯᱤᱴᱟᱞ ᱠᱷᱚᱱ ᱰᱤᱥᱪᱟᱨᱡᱚᱜ ᱠᱟᱱᱟ, ᱵᱩᱡᱷᱟᱹᱣ ᱥᱮ? ᱟᱪᱪᱷᱟ᱾ ᱱᱚᱝᱠᱟ ᱵᱟᱲᱟᱭᱚᱜ ᱠᱟᱱᱟ ᱡᱮ ᱛᱮᱦᱮᱧ ᱦᱟᱸᱜ ᱦᱮᱡ ᱫᱟᱲᱮᱭᱟᱜᱼᱟ᱾ ᱱᱚᱰᱮ? ᱟᱵᱚ ᱪᱮᱛᱟᱱ ᱨᱮ ᱯᱟᱞᱮ ᱡᱟᱦᱟᱱᱟᱜ ᱮᱴᱠᱮᱴᱚᱬᱮ ᱛᱟᱭ ᱢᱮᱱᱟᱜᱼᱟ, ᱵᱩᱡᱷᱟᱹᱣ ᱠᱮᱜᱼᱟᱢ? ᱟᱴᱟᱠ ᱫᱟᱲᱮᱭᱟᱵᱚᱱᱟᱭ᱾ ᱮ ᱥᱩᱠᱟᱱᱛᱚ ᱟᱨ ᱪᱚᱨᱯᱮ, ᱪᱮᱫᱟᱜ ᱭᱟ ᱵᱤᱱ ᱵᱚᱛᱚᱨᱚᱜ ᱠᱟᱱᱟ? ᱭᱟ, ᱩᱱᱤ ᱫᱚ ᱤᱧ ᱴᱷᱮᱱ 20 ᱵᱚᱪᱷᱚᱨ ᱩᱱᱤ ᱫᱚ ᱪᱟᱹᱠᱨᱤ ᱟᱠᱟᱫ᱾ ᱩᱱᱤ ᱫᱚᱧ ᱵᱟᱲᱟᱭ ᱜᱮᱭᱟ, ᱩᱱᱤ ᱪᱩᱛ ᱢᱩᱥᱟᱹᱨ ᱫᱚ ᱟᱵᱚ ᱪᱮᱛᱟᱱ ᱨᱮᱫᱚ ᱵᱟᱭ ᱟᱴᱟᱠ ᱫᱟᱲᱮᱭᱟᱜᱼᱟ᱾ ᱦᱮᱸ ᱪᱚ ᱫᱟᱫᱟ ᱴᱷᱟᱹᱠᱩᱨ᱾ ᱦᱮᱸ? ᱵᱟᱠᱚ ᱞᱟᱹᱭᱟ, ᱵᱟᱝᱨᱟ ᱴᱷᱮᱝᱨᱟ ᱟᱨ ᱪᱟᱰᱨᱟ ᱠᱚ ᱟᱞᱚᱢ ᱯᱟᱹᱛᱭᱟᱹᱣ ᱟᱠᱚᱣᱟ᱾ ᱥᱟᱹᱨᱤ ᱥᱮ? ᱦᱳᱭ ᱫᱟᱫᱟ ᱴᱷᱟᱹᱠᱩᱨ᱾ ᱭᱟ, ᱤᱧ ᱩᱱᱤ ᱫᱚ ᱵᱷᱟᱹᱜᱤ ᱞᱮᱠᱟᱧ ᱴᱷᱤᱠᱟᱹ ᱟᱠᱟᱫᱮᱭᱟ, ᱩᱱᱤ ᱫᱚ ᱠᱟᱹᱢᱤ ᱠᱚᱠᱚᱭ ᱦᱤᱡᱩᱜᱼᱟ, ᱠᱟᱹᱢᱤ ᱠᱚᱠᱚᱭ᱾ ᱟᱹᱵᱤᱱ ᱫᱚ ᱵᱟᱹᱵᱤᱱ ᱵᱟᱲᱟᱭ ᱟᱠᱟᱫ ᱵᱟᱹᱵᱩ, ᱵᱟᱹᱵᱤᱱ ᱵᱟᱲᱟᱭ ᱟᱠᱟᱫ᱾ ᱦᱚᱞᱟ ᱢᱟᱦᱫᱮᱨ ᱜᱮ ᱪᱟᱹᱠᱨᱤ ᱨᱮᱵᱤᱱ ᱡᱚᱭᱮᱱ ᱟᱠᱟᱫ ᱛᱚ, ᱚᱱᱟ ᱠᱷᱟᱹᱛᱤᱨ ᱛᱮ ᱵᱟᱹᱵᱤᱱ ᱵᱟᱲᱟᱭ ᱟᱠᱟᱫ᱾ ᱜᱚᱝᱠᱮ, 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 ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ ᱜᱚᱝᱠᱮ, ᱡᱚᱦᱟᱨ ᱜᱮ᱾ ᱡᱚᱦᱟᱨ ᱜᱮ ᱜᱚᱝᱠᱮ, ᱡᱚᱦᱟᱨ ᱜᱮ᱾ ᱮ ᱥᱩᱠᱟᱱᱛᱚ, ᱭᱟ ᱱᱩᱭ ᱫᱚ ᱞᱟᱹᱭ ᱵᱩᱡᱷᱟᱹᱣ ᱢᱮ, ᱱᱚᱰᱮ ᱫᱚ ᱪᱮᱫ ᱠᱷᱟᱹᱛᱤᱨ ᱦᱮᱡ ᱟᱠᱟᱱᱟ? ᱦᱮᱸ, ᱠᱚᱴᱷᱮ᱾ ᱦᱮᱸ᱾ ᱚᱠᱟᱛᱮᱢ ᱦᱮᱡ ᱟᱠᱟᱱᱟ? ᱚᱠᱟᱛᱤᱧ ᱦᱮᱡ ᱟᱠᱟᱱᱟ? ᱭᱟ, ᱮᱱ ᱦᱤᱞᱳᱜ ᱤᱱᱟᱹ ᱵᱚ ᱫᱷᱩᱞᱟᱹᱭ ᱠᱮᱫᱟ, ᱟᱨᱦᱚᱸ ᱦᱮᱡ ᱟᱠᱟᱱᱟ᱾ ᱦᱟᱯᱮ, ᱦᱟᱯᱮ, ᱜᱚᱝᱠᱮ, ᱠᱟᱛᱷᱟ ᱵᱩᱡᱷᱟᱹᱣ ᱵᱤᱱ, ᱠᱟᱛᱷᱟ ᱵᱩᱡᱷᱟᱹᱣ ᱵᱤᱱ, ᱜᱚᱝᱠᱮ᱾ ᱠᱟᱛᱷᱟ ᱟᱨᱦᱚᱸ ᱡᱟᱸᱜᱟ ᱥᱟᱵ ᱠᱮᱫ ᱛᱤᱧᱟ᱾ ᱢᱟᱱᱮ, ᱜᱚᱝᱠᱮ, ᱠᱟᱛᱷᱟ ᱵᱩᱡᱷᱟᱹᱣ ᱵᱤᱱ᱾ ᱯᱟᱹᱪᱷᱞᱟᱹ ᱡᱟᱦᱟᱸ ᱵᱚᱱ ᱛᱟᱯᱟᱢ ᱮᱱᱟ ᱵᱚᱱ, ᱠᱷᱟᱹᱯᱟᱹᱨᱤᱭᱮᱱᱟ, ᱚᱱᱟ ᱫᱚ ᱤᱧ ᱦᱚᱧ ᱦᱤᱲᱤᱧ ᱠᱮᱜᱼᱟ, ᱟᱯᱮ ᱦᱚᱸ ᱦᱤᱲᱤᱧ ᱛᱟᱵᱚᱱ ᱯᱮ᱾ ᱱᱤᱛ ᱤᱧᱟᱹᱜ ᱯᱩᱨᱟᱹ ᱠᱟᱹᱢᱤ ᱫᱚᱨᱠᱟᱨ᱾ ᱢᱟᱱᱮ, ᱤᱧ ᱯᱩᱨᱟᱹᱯᱩᱨᱤ ᱵᱮᱠᱟᱨ ᱦᱤᱱᱟᱹᱧᱟ, ᱪᱮᱫ ᱦᱚᱸ ᱤᱱᱠᱟᱢ ᱵᱟᱹᱱᱩᱜᱼᱟ᱾ ᱟᱯᱮ ᱡᱩᱫᱤ ᱡᱟᱦᱟᱱᱟᱜ ᱠᱟᱹᱢᱤ ᱯᱮ ᱤᱢᱟᱹᱧᱟ᱾ ᱵᱟᱝᱟ, ᱵᱟᱝᱟ, ᱵᱟᱞᱮ ᱮᱢᱟᱢᱟ᱾ ᱠᱟᱹᱢᱤ ᱠᱚᱫᱚ ᱤᱧ ᱫᱚ ᱵᱟᱹᱧ ᱮᱢᱚᱜᱼᱟ᱾ ᱟᱢ ᱫᱚ ᱥᱚ ᱫᱚᱞᱟᱨᱤ ᱠᱟᱱᱟᱢ ᱭᱟ᱾ ᱮ ᱪᱚᱨᱯᱮ, ᱮ ᱪᱚᱨᱯᱮ, ᱞᱟᱹᱭᱟ ᱠᱤᱱ ᱢᱮᱭᱟ, ᱞᱟᱹᱭᱟ ᱠᱤᱱ ᱢᱮ᱾ ᱥᱩᱠᱟᱱᱛᱚ᱾ ᱥᱩᱠᱟᱱᱛᱚ ᱢᱟᱭᱟ, ᱞᱟᱹᱭᱟᱭ ᱢᱮ᱾ ᱮ ᱥᱩᱠᱟᱱᱛᱚ, ᱪᱚᱨᱯᱮ ᱭᱟ, ᱵᱩᱡᱷᱟᱹᱣ ᱵᱤᱱ ᱥᱮ, ᱫᱚᱨᱢᱟ ᱪᱟᱹᱠᱨᱤ ᱪᱮᱫ ᱦᱚᱸ ᱵᱟᱹᱧ ᱮᱢᱟᱭᱟ᱾ ᱵᱟᱭ ᱠᱚᱴᱷᱮ᱾ ᱦᱳᱭ, ᱦᱳᱭ᱾ ᱚᱱᱟ ᱠᱷᱟᱹᱛᱤᱨ ᱮᱢ ᱦᱮᱡ ᱟᱠᱟᱱᱟ? ᱦᱳᱭ, ᱚᱱᱟ ᱠᱷᱟᱹᱛᱤᱨ ᱤᱧ ᱦᱮᱡ᱾ ᱤᱧ ᱫᱩᱧ ᱩᱭᱦᱟᱹᱨ ᱡᱚᱝ ᱠᱟᱱᱟ, ᱪᱮᱫ ᱵᱟᱲᱟᱭᱟ? ᱦᱮᱸ᱾ ᱭᱟ, ᱯᱟᱞᱮ ᱚᱱᱟ ᱫᱟᱞ ᱠᱚᱢ ᱵᱟᱢ ᱦᱤᱲᱤᱧ ᱠᱟᱜ ᱛᱮ ᱵᱩᱡᱷᱟᱹᱣ᱾ ᱟᱞᱮ ᱜᱮ ᱮᱸᱜᱟ ᱚᱠᱟ ᱠᱚ ᱦᱚᱨ ᱵᱤᱨ ᱠᱚᱨᱮ ᱮᱸᱜᱟ ᱵᱷᱩᱥᱟᱹ ᱢᱟᱱᱮ ᱪᱮᱫ ᱜᱟᱱᱮᱢ? ᱵᱟᱝᱟ, ᱥᱩᱠᱟᱱᱛᱚ, ᱚᱱᱟ ᱫᱚ ᱵᱟᱝᱟ᱾ ᱚᱱᱟ ᱵᱷᱩᱥᱟᱹ ᱠᱟᱛᱷᱟ ᱫᱚ ᱦᱤᱲᱤᱧ ᱯᱮᱥᱮ᱾ ᱤᱧ ᱛᱤᱥᱤᱧ ᱵᱷᱩᱥᱟᱹᱭᱟ ᱫᱟᱫᱟ ᱴᱷᱟᱹᱠᱩᱨ, ᱱᱚᱣᱟ ᱤᱧᱟᱹᱜ ᱥᱟᱦᱚᱥ ᱦᱩᱭᱩᱜᱼᱟ? ᱚᱱᱟ ᱫᱚ ᱵᱟᱝ ᱦᱩᱭᱩᱜᱼᱟ᱾ ᱭᱟ, ᱵᱟᱝᱟ, ᱟᱫᱚ ᱟᱹᱞᱤᱧ ᱦᱚᱸᱞᱤᱧ ᱫᱟᱞ ᱟᱠᱟᱫ ᱢᱮᱭᱟ ᱥᱮ, ᱰᱟᱺᱜᱩᱣᱟᱹ ᱜᱮᱭᱟᱞᱤᱧ ᱵᱩᱡᱷᱟᱹᱣ ᱠᱮᱫᱟ, ᱵᱟᱹᱞᱤᱧ ᱦᱮᱸ, ᱚᱱᱟ ᱫᱚ ᱤᱧ ᱦᱚᱧ ᱦᱤᱲᱤᱧ ᱠᱮᱜᱼᱟ᱾ ᱦᱳᱭ᱾ ᱱᱤᱛ ᱫᱚ ᱯᱮᱲᱟ ᱯᱮᱲᱟ ᱵᱩᱡᱷᱟᱹᱣ᱾ ᱦᱳᱭ᱾ ᱜᱚᱝᱠᱮ, ᱟᱹᱵᱤᱱ ᱡᱩᱫᱤ ᱵᱤᱱ ᱞᱟᱹᱭᱟ ᱥᱮ, ᱟᱹᱵᱤᱱᱟᱜ ᱜᱩᱨᱤᱡ, ᱟᱹᱵᱤᱱᱟᱜ ᱤᱡ ᱡᱷᱚᱛᱚᱱᱟᱜ ᱤᱧ ᱥᱟᱯᱷᱟᱭ ᱛᱟᱹᱵᱤᱱᱟ᱾ ᱡᱟᱦᱟᱱᱟᱜ ᱠᱟᱹᱢᱤ ᱜᱮ ᱮᱢᱟᱞᱤᱧ ᱵᱤᱱ᱾ ᱢᱚᱴᱮ ᱢᱚᱴᱮ ᱠᱟᱹᱢᱤ ᱵᱟᱹᱧ ᱮᱢᱟᱢᱟ᱾ ᱜᱚᱝᱠᱮ, ᱜᱚᱝᱠᱮ, ᱠᱟᱛᱷᱟ ᱫᱚᱦᱚᱭ ᱛᱟᱹᱞᱤᱧ ᱵᱤᱱ᱾ ᱨᱮᱸᱜᱮᱡ ᱛᱮᱞᱤᱧ ᱜᱩᱡᱩᱜᱼᱟ᱾ ᱫᱟᱫᱟ ᱴᱷᱟᱹᱠᱩᱨ᱾ ᱫᱟᱫᱟ ᱴᱷᱟᱹᱠᱩᱨ᱾ ᱠᱟᱹᱡ ᱠᱚᱴᱷᱮ ᱫᱷᱩᱲᱟᱹ ᱵᱤᱱ ᱡᱚᱭᱮᱱ ᱦᱚᱪᱚᱭᱮᱭᱟ ᱥᱮ ᱪᱮᱫ ᱞᱮᱠᱟ? ᱢᱟ ᱟᱹᱵᱤᱱ ᱜᱮ ᱩᱭᱦᱟᱹᱨ ᱵᱚᱫᱚᱞ ᱛᱟᱹᱵᱤᱱ᱾ ᱤᱧ ᱫᱚ ᱪᱮᱫ ᱤᱧ ᱞᱟᱹᱭᱟ ᱥᱩᱠᱟᱱᱛᱚ ᱟᱪᱚᱨᱯᱮ, ᱟᱹᱵᱤᱱ ᱫᱚ ᱟᱹᱵᱤᱱ ᱜᱮ ᱰᱤᱥᱤᱥᱚᱱ ᱦᱟᱛᱟᱣ ᱠᱟᱛᱮ ᱤᱧ ᱞᱟᱹᱭᱟᱹᱧ ᱵᱤᱱ, ᱱᱩᱭ ᱵᱤᱱ ᱥᱤᱞᱮᱠᱴ ᱮᱭᱟ ᱥᱮ ᱵᱟᱝᱟ? ᱟᱫᱚ ᱛᱤᱥ ᱨᱮᱦᱚᱸ ᱵᱷᱩᱞ ᱵᱟᱹᱧ ᱠᱟᱹᱢᱤᱭᱟ᱾ ᱥᱟᱹᱨᱤᱢ ᱞᱟᱹᱭᱮᱜᱼᱟ? ᱥᱟᱹᱨᱤ, ᱯᱩᱨᱟᱹ ᱥᱟᱹᱨᱤ᱾ ᱩᱱᱤᱭᱟᱜ ᱢᱚᱱᱮ ᱛᱩᱱᱩᱢ ᱩᱯᱨᱩᱢ ᱠᱟᱛᱮ, ᱩᱱᱤᱭᱟᱜ ᱢᱚᱱᱮ ᱛᱩᱱᱩᱢ ᱩᱯᱨᱩᱢ ᱠᱟᱛᱮ ᱞᱟᱹᱭ ᱧᱮᱞ ᱠᱮᱫ ᱢᱮᱭᱟ ᱞᱮ, ᱚᱠᱟ ᱯᱟᱛᱲᱟ ᱨᱮᱢ ᱡᱚᱢ ᱠᱮᱜᱼᱟ, ᱚᱱᱟ ᱯᱟᱛᱲᱟ ᱨᱮᱜᱮ ᱥᱤᱢ ᱞᱮᱠᱟᱢ ᱪᱤᱰᱤᱨ ᱦᱚᱴᱚ ᱠᱮᱜᱼᱟ᱾ ᱵᱟᱝᱟ, ᱚᱱᱟ ᱫᱚ ᱢᱟᱱᱮ ᱪᱮᱫ ᱡᱮ ᱵᱟᱹᱲᱛᱤᱧ ᱡᱚᱢ ᱠᱮᱜᱼᱟ, ᱚᱱᱟ ᱠᱷᱟᱹᱛᱤᱨ ᱤᱧ ᱪᱤᱰᱤᱨ ᱠᱮᱜᱼᱟ ᱚᱸᱰᱮ ᱜᱮ, ᱢᱟᱱᱮ ᱵᱟᱹᱧ ᱫᱟᱹᱲ ᱫᱟᱲᱮᱭᱟᱜᱼᱟ ᱮᱴᱟᱜ ᱥᱮᱫ, ᱚᱱᱟ ᱠᱷᱟᱹᱛᱤᱨ᱾ ᱵᱟᱠᱷᱟᱡ ᱫᱚ ᱚᱱᱟ ᱯᱟᱛᱲᱟ ᱨᱮ ᱪᱤᱰᱤᱨ ᱦᱚᱲ ᱫᱚ ᱤᱧ ᱫᱚ ᱵᱟᱝ᱾ ᱩᱭᱦᱟᱹᱨᱟᱭ ᱢᱮᱥᱮ, ᱨᱩᱯᱟᱹᱞᱤ ᱥᱟᱞᱟᱜ ᱟᱡ ᱮ ᱟᱺᱜᱤᱨᱚᱜ ᱠᱟᱱ ᱛᱟᱦᱮᱸᱫ, ᱯᱷᱮᱨᱟᱨᱚᱜ ᱠᱟᱱ ᱛᱟᱦᱮᱸᱫ᱾ ᱚᱱᱟ ᱠᱷᱟᱹᱛᱤᱨ ᱛᱮᱜᱮ ᱛᱚ ᱱᱤᱛᱚᱜ ᱠᱚᱴᱷᱮ ᱢᱟᱧ ᱢᱮᱛᱟᱭ ᱠᱟᱱᱟ᱾ ᱩᱭᱦᱟᱹᱨ ᱠᱟᱹᱧ, ᱩᱭᱦᱟᱹᱨ ᱠᱟᱹᱧ, ᱜᱚᱝᱠᱮᱧ ᱩᱭᱦᱟᱹᱨ᱾ ᱟᱨ ᱵᱟᱢ ᱠᱟᱹᱢᱤᱭᱟ ᱛᱚ? ᱵᱟᱝᱟ, ᱵᱟᱝᱟ ᱜᱚᱝᱠᱮ᱾ ᱥᱟᱹᱨᱤᱢ ᱞᱟᱹᱭᱮᱜᱼᱟ? ᱥᱟᱹᱨᱤ, ᱥᱟᱹᱨᱤ᱾ ᱥᱩᱠᱟᱱᱛᱚ ᱥᱟᱹᱨᱤ, ᱜᱚᱝᱠᱮ ᱥᱟᱹᱨᱤ᱾ ᱵᱟᱹᱧ ᱠᱟᱹᱢᱤᱭᱟ ᱚᱱᱠᱟ᱾ ᱛᱚᱵᱮ ᱥᱟᱹᱨᱤ ᱜᱮ ᱞᱟᱹᱭᱮᱜᱼᱟ᱾ ᱫᱟᱫᱟ, ᱜᱚᱝᱠᱮ, ᱜᱚᱝᱠᱮ, ᱟᱫᱚ ᱵᱟᱭ ᱠᱟᱹᱢᱤᱭᱟ ᱚᱱᱠᱟ᱾ ᱱᱚᱣᱟ ᱠᱟᱹᱢᱤ ᱫᱷᱩᱲᱟᱹ ᱤᱭᱟᱹ ᱵᱤᱱ, ᱡᱚᱭᱮᱱ ᱨᱩᱣᱟᱹᱲ ᱠᱟᱭ ᱵᱤᱱ, ᱟᱫᱚ ᱪᱮᱫ ᱜᱚᱝᱠᱮ, ᱜᱚᱝᱠᱮ, ᱱᱚᱣᱟ ᱠᱚᱧ ᱢᱟᱹᱞᱤᱥ ᱯᱮᱭᱟ᱾ ᱴᱷᱤᱠ ᱜᱮᱭᱟ, ᱴᱷᱤᱠ ᱜᱮᱭᱟ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱥᱩᱠᱟᱱᱛᱚ ᱟᱨ ᱪᱚᱨᱯᱮ, ᱟᱹᱵᱤᱱᱟᱜ ᱠᱟᱛᱷᱟ ᱤᱫᱤ ᱠᱟᱛᱮ ᱱᱩᱭᱤᱧ ᱮᱱᱴᱨᱤ ᱠᱟᱱᱟ᱾ ᱦᱳᱭ ᱫᱟᱫᱟ᱾ ᱢᱟᱱᱮ ᱪᱟᱹᱠᱨᱤᱧ ᱮᱢᱟᱭ ᱠᱟᱱᱟ᱾ ᱦᱳᱭ ᱫᱟᱫᱟ, ᱴᱷᱤᱠ᱾ ᱛᱟᱭᱱᱚᱢ ᱛᱮ ᱟᱞᱮ ᱜᱚᱫᱫᱟᱨᱤ ᱢᱟ᱾ ᱵᱟᱝᱟ, ᱵᱟᱭ ᱵᱟᱠᱷᱟᱡ ᱫᱚ ᱤᱧ ᱡᱚᱠᱷᱚᱡ ᱫᱚ ᱦᱚᱴᱚᱜ ᱨᱤᱧ ᱦᱮᱥᱮᱵᱮᱭᱟ᱾ ᱩᱱᱟᱹᱜ ᱵᱚ ᱫᱟᱞ ᱠᱮᱫᱮᱭᱟ, ᱟᱫᱚ ᱱᱟᱦᱟᱜ ᱵᱟᱭ ᱟᱹᱠᱤᱞ ᱠᱟᱱᱟ᱾ ᱟᱹᱠᱤᱞ ᱟᱠᱟᱱᱟᱹᱧ, ᱟᱹᱠᱤᱞ ᱟᱠᱟᱱᱟᱹᱧ᱾ ᱦᱚᱸ, ᱟᱪᱪᱷᱟ, ᱴᱷᱤᱠ ᱜᱮᱭᱟ᱾ ᱛᱚᱵᱮ ᱤᱧ ᱫᱚ ᱡᱟᱹᱥᱛᱤ ᱦᱟᱢᱟᱞ ᱠᱟᱹᱢᱤ ᱫᱚ ᱵᱟᱹᱧ ᱮᱢᱟᱢ ᱠᱟᱱᱟ᱾ ᱟᱢ ᱫᱚ ᱠᱷᱟᱹᱞᱤ ᱤᱧᱟᱹᱜ ᱡᱟᱸᱜᱟ ᱢᱟᱹᱞᱤᱥ ᱢᱮ᱾ ᱴᱷᱤᱠ ᱜᱮᱭᱟ ᱜᱚᱝᱠᱮ, ᱯᱩᱨᱟᱹᱧ ᱢᱟᱹᱞᱤᱥᱟ, ᱯᱩᱨᱟᱹᱧ ᱢᱟᱹᱞᱤᱥᱟ᱾ ᱟᱪᱪᱷᱟ, ᱟᱪᱪᱷᱟ ᱜᱚᱝᱠᱮ, ᱢᱤᱫᱴᱟᱝ ᱠᱟᱛᱷᱟ ᱫᱚᱦᱚᱭ ᱛᱤᱧ ᱯᱮ᱾ ᱪᱮᱫ ᱠᱟᱛᱷᱟ? ᱢᱟᱱᱮ, ᱪᱟᱹᱠᱨᱤᱧ ᱡᱚᱭᱮᱱ ᱨᱩᱣᱟᱹᱲ ᱠᱮᱜᱼᱟ, ᱟᱫᱚ ᱤᱧ ᱴᱷᱮᱱ ᱢᱟ ᱯᱩᱭᱥᱟᱹ ᱯᱚᱛᱚᱨ ᱵᱟᱹᱱᱩᱜᱼᱟ, ᱟᱫᱚ ᱤᱧᱟᱹᱜ ᱫᱚᱨᱢᱟ ᱠᱷᱚᱱᱤᱧ ᱠᱟᱹᱴᱤᱭᱟ᱾ ᱛᱮᱦᱮᱧ ᱫᱚ ᱠᱟᱹᱴᱤᱡ ᱵᱤᱱ ᱪᱟᱞᱟᱣ ᱠᱟᱛᱮᱫ ᱚᱱᱟ ᱞᱮᱜ ᱯᱤᱥ ᱠᱚᱵᱤᱱ ᱟᱹᱜᱩ ᱧᱚᱜ ᱠᱮᱭᱟ ᱠᱟᱹᱴᱤᱡ᱾ ᱟᱫᱚ ᱪᱚᱨᱯᱮ ᱟᱨ ᱥᱩᱠᱟᱱᱛᱚ ᱠᱟᱹᱴᱤᱡ ᱵᱤᱱ ᱟᱹᱜᱩ ᱧᱚᱜ ᱠᱮᱭᱟ᱾ ᱫᱟᱫᱟ ᱴᱷᱟᱹᱠᱩᱨ᱾ ᱚ᱾ ᱭᱟ, ᱟᱫᱚ ᱚᱠᱟ ᱯᱷᱟᱥᱴ ᱢᱟᱥ ᱨᱮᱱᱟᱜ, ᱯᱷᱟᱥᱴ ᱪᱟᱸᱫᱳ ᱨᱮᱱᱟᱜ, ᱯᱩᱭᱞᱩ ᱪᱟᱸᱫᱳ ᱨᱮᱱᱟᱜ ᱤᱧᱟᱹᱜ ᱫᱚᱨᱢᱟ ᱴᱟᱠᱟ ᱚᱠᱟ, ᱚᱱᱟ ᱴᱟᱠᱟ ᱛᱮ ᱟᱹᱜᱩᱭ ᱵᱤᱱ, ᱚᱱᱟ ᱫᱚ ᱵᱟᱹᱧ ᱦᱟᱛᱟᱣᱟ᱾ ᱥᱩᱠᱟᱱᱛᱚ ᱟᱨ ᱪᱚᱨᱯᱮ᱾ ᱦᱚᱸ, ᱫᱟᱫᱟ ᱴᱷᱟᱹᱠᱩᱨ᱾ ᱴᱷᱤᱠ ᱜᱮᱭᱟ, ᱱᱩᱭ ᱢᱟ ᱟᱵᱚ ᱥᱟᱞᱟᱜ ᱟᱨᱦᱚᱸ ᱡᱚᱴᱟᱣᱮᱱᱟ᱾ ᱦᱳᱭ᱾ ᱤᱧ ᱪᱟᱹᱠᱨᱤᱧ ᱮᱢᱟ ᱫᱮᱭᱟ᱾ ᱦᱳᱭ᱾ ᱤᱧ ᱚᱱᱟ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱦᱳᱭ᱾ ᱛᱟᱭᱱᱚᱢ ᱵᱤᱫᱟᱹᱞ ᱛᱮ ᱵᱟᱭ ᱜᱚᱫᱫᱟᱨᱤᱭᱟ᱾ ᱦᱳᱭ᱾ ᱢᱟ ᱛᱚᱵᱮ ᱪᱟᱞᱟᱜ ᱢᱮ, ᱟᱢ ᱚᱱᱟ ᱠᱟᱣᱩᱱᱴᱟᱨ ᱪᱟᱞᱟᱣ ᱠᱟᱛᱮ, ᱥᱟᱹᱨᱩᱢᱟᱲᱟ ᱠᱟᱣᱩᱱᱴᱟᱨ ᱪᱟᱞᱟᱣ ᱠᱟᱛᱮ, ᱦᱳᱭ, ᱟᱢ ᱫᱚ ᱚᱱᱟ ᱯᱚᱭᱮᱱᱴ ᱟᱹᱜᱩᱭ ᱢᱮ᱾ ᱦᱳᱭ᱾ ᱢᱟᱨᱟᱝ ᱯᱚᱭᱮᱱᱴ, ᱟᱨ ᱴᱷᱤᱠ ᱜᱮᱭᱟ? ᱞᱮᱜ ᱯᱤᱥ, ᱞᱮᱜ ᱯᱤᱥ᱾ ᱱᱚᱣᱟ ᱜᱟᱹᱰᱤ ᱤᱫᱤ ᱠᱟᱛᱮ ᱪᱟᱞᱟᱜ ᱢᱮ, ᱪᱮᱫ ᱦᱚᱸ ᱚᱥᱩᱵᱤᱫᱷᱟ ᱵᱟᱝ ᱠᱟᱱᱟ᱾ ᱵᱟᱝᱟ, ᱱᱚᱣᱟ ᱜᱟᱹᱰᱤ ᱫᱚ ᱛᱟᱦᱮᱱᱟ᱾ ᱱᱚᱣᱟ ᱛᱮᱫᱚ ᱯᱟᱞᱮ ᱴᱟᱴᱠᱟ ᱚᱠᱚᱭ ᱠᱚᱠᱚ ᱦᱤᱡᱩᱜ ᱠᱟᱱ, ᱴᱟᱴᱠᱟ ᱫᱟᱹᱲ ᱦᱩᱭᱩᱜᱼᱟ ᱥᱮ, ᱜᱟᱹᱰᱤ ᱵᱟᱹᱱᱩᱜᱼᱟ᱾ ᱟᱹᱵᱤᱱ ᱫᱚ ᱦᱟᱸᱰᱮ ᱡᱮ ᱛᱟᱦᱮᱸ ᱠᱟᱱ ᱫᱚ, ᱚᱱᱟ ᱪᱚᱨᱯᱮᱭᱟᱜ ᱜᱟᱹᱰᱤ ᱛᱟᱦᱮᱸ ᱠᱟᱱ ᱫᱚ, ᱚᱱᱟ ᱜᱟᱹᱰᱤ ᱛᱮ ᱥᱮᱱᱚᱜ ᱵᱤᱱ᱾ ᱴᱷᱤᱠ ᱜᱮᱭᱟ᱾ ᱴᱷᱤᱠ ᱜᱮᱭᱟ, ᱦᱮᱸ᱾ ᱦᱳᱭ᱾ ᱛᱤᱱᱟᱹᱜ ᱞᱮᱜ ᱯᱤᱥ, ᱛᱤᱱᱟᱹᱜ ᱫᱟᱫᱟ ᱴᱷᱟᱹᱠᱩᱨ? ᱞᱮᱜ ᱯᱤᱥ ᱦᱩᱭᱩᱜ ᱠᱟᱱᱟ 2, 2 4, 2 6, 2 8᱾ ᱦᱳᱭ, ᱟᱴᱴᱤ᱾ ᱟᱴᱴᱤ᱾ ᱟᱴᱴᱤ ᱟᱨ ᱚᱱᱟ ᱥᱮᱬᱟ ᱯᱚᱭᱮᱱᱴ᱾ 1, 2, 3, 4, 5, 6, 7, 8᱾ ᱦᱮᱸ, ᱟᱴᱴᱤ ᱞᱮᱜ ᱯᱤᱥ᱾ ᱦᱮᱸ᱾ ᱛᱚᱵᱮ ᱞᱤᱧ ᱪᱟᱞᱟᱜᱼᱟ᱾ ᱦᱮᱸ, ᱫᱩ᱾ ᱪᱚᱞᱚ, ᱪᱚᱞ ᱯᱮ᱾ ᱪᱚᱞᱚ ᱞᱟᱝ ᱛᱚᱵᱮ᱾ ᱪᱟᱞᱟᱣ ᱵᱤᱱ, ᱦᱮᱸ? ᱞᱚᱜᱚᱱ ᱨᱩᱣᱟᱹᱲ ᱞᱟᱜᱮ ᱫᱷᱟᱨᱟ ᱦᱤᱡᱩᱜ ᱵᱤᱱ, ᱦᱳᱭ᱾ ᱦᱮᱸ᱾ ᱤᱧ ᱛᱟᱺᱜᱤ ᱛᱟᱲᱟᱜ ᱨᱮ ᱢᱮᱱᱟᱹᱧᱟ ᱟᱹᱵᱤᱱᱟᱜ᱾ ᱟᱪᱪᱷᱟ, ᱜᱚᱢᱠᱮ᱾ ᱦᱮᱸ᱾ ᱟᱫᱚ ᱪᱟᱹᱠᱨᱤᱧ ᱧᱟᱢ ᱨᱩᱣᱟᱹᱲ ᱠᱮᱜᱼᱟ, ᱫᱚᱢᱮ ᱨᱟᱹᱥᱠᱟᱹᱧ ᱵᱩᱡᱷᱟᱹᱣ ᱠᱮᱜᱼᱟ᱾ ᱤᱧ ᱦᱚᱸ ᱨᱟᱹᱥᱠᱟᱹᱧ ᱵᱩᱡᱷᱟᱹᱣ ᱠᱮᱜᱼᱟ᱾ ᱟᱢ ᱟᱹᱰᱤ ᱜᱟᱱ ᱯᱚᱨᱤᱵᱚᱨᱛᱚᱱ ᱜᱤᱧ ᱧᱮᱞ ᱠᱮᱫ ᱢᱮᱭᱟ᱾ ᱦᱳᱭ ᱜᱚᱢᱠᱮ, ᱯᱩᱨᱟᱹᱧ ᱵᱚᱫᱚᱞ ᱪᱟᱵᱟᱭᱮᱱᱟ ᱜᱚᱢᱠᱮ᱾ ᱦᱳᱭ᱾ ᱟᱪᱪᱷᱟ ᱜᱚᱢᱠᱮ, ᱢᱤᱫᱴᱮᱱ ᱠᱟᱛᱷᱟᱧ ᱠᱩᱞᱤ ᱵᱤᱱᱟ᱾ ᱪᱮᱫ ᱠᱟᱛᱷᱟ? ᱟᱹᱵᱤᱱ ᱢᱟᱱᱮ ᱤᱧᱤᱧ ᱵᱟᱲᱟᱭᱟ, ᱨᱩᱯᱟᱹᱞᱤ ᱟᱹᱰᱤ ᱡᱳᱨ ᱵᱤᱱ ᱫᱩᱞᱟᱹᱲᱮᱭᱟ᱾ ᱤᱧᱟᱹᱜ ᱡᱤᱵᱚᱱ ᱠᱷᱚᱱ ᱚᱫᱷᱤᱠ ᱜᱤᱧ ᱫᱩᱞᱟᱹᱲᱮᱭᱟ᱾ ᱟᱹᱵᱤᱱ ᱟᱹᱰᱤ ᱥᱟᱹᱜᱩᱱ ᱵᱟᱯᱞᱟ ᱵᱟᱠᱷᱨᱟ ᱟᱹᱰᱤ ᱜᱟᱱ ᱠᱩᱠᱢᱩ ᱦᱚᱸᱵᱤᱱ ᱧᱮᱞ ᱞᱮᱫᱼᱟ᱾ ᱦᱚᱸ᱾ ᱢᱮᱱᱠᱷᱟᱱ ᱜᱚᱢᱠᱮ, ᱢᱤᱫᱴᱟᱝ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱵᱤᱱ ᱫᱩᱞᱟᱹᱲ ᱛᱤᱥᱚᱜ ᱮᱛᱚᱦᱚᱵ ᱞᱮᱱᱟ, ᱚᱱᱟ ᱵᱟᱲᱟᱭ ᱥᱟᱱᱟᱭᱮᱫ ᱞᱤᱧᱟ᱾ ᱚᱠᱟ ᱨᱮᱵᱤᱱ ᱧᱮᱯᱮᱞ ᱞᱮᱱᱟ, ᱛᱤᱥ ᱮᱛᱚᱦᱚᱵ ᱞᱮᱱᱟ, ᱠᱟᱹᱴᱤᱡ ᱵᱤᱱ ᱞᱟᱹᱭ ᱧᱚᱜ ᱠᱷᱟᱱ ᱟᱹᱰᱤ ᱱᱟᱯᱟᱭ ᱠᱚᱜᱼᱟ᱾ ᱭᱟ ᱠᱚᱠᱞᱚ ᱠᱚᱴᱷᱮ᱾ ᱦᱳᱭ, ᱦᱳᱭ᱾ ᱭᱟ, ᱟᱹᱞᱤᱧ ᱫᱚ ᱧᱮᱯᱮᱞ ᱠᱚᱫᱚ ᱵᱟᱹᱞᱤᱧ ᱧᱮᱯᱮᱞ ᱟᱠᱟᱱᱟ᱾ ᱛᱚᱵᱮ, ᱛᱚᱵᱮ? ᱠᱩᱠᱢᱩ ᱛᱮᱞᱤᱧ ᱧᱟᱯᱟᱢ ᱞᱮᱱᱟ᱾ ᱠᱩᱠᱢᱩ ᱛᱮ? ᱦᱳᱭ᱾ ᱠᱩᱠᱢᱩ ᱛᱮ? ᱠᱩᱠᱢᱩ ᱛᱮ᱾ ᱢᱟᱥᱮ ᱞᱟᱹᱭ ᱵᱤᱱ, ᱚᱠᱟᱨᱮ ᱠᱩᱠᱢᱩ ᱛᱮᱵᱤᱱ ᱧᱮᱯᱮᱞ ᱮᱱᱟ, ᱚᱱᱟ ᱠᱟᱹᱴᱤᱡ ᱵᱤᱱ ᱞᱟᱹᱭ ᱥᱚᱫᱚᱨ᱾ ᱯᱩᱭᱞᱩ ᱠᱩᱠᱢᱩ ᱫᱚᱧ ᱞᱟᱹᱭᱟᱢᱟ, ᱦᱮᱸ᱾ ᱟᱹᱰᱤ ᱫᱩᱠᱷᱟᱱ ᱠᱟᱛᱷᱟ ᱠᱟᱱᱟ᱾ ᱢᱟᱥᱮ ᱞᱟᱹᱭ ᱵᱤᱱ᱾ ᱭᱟ, ᱟᱸᱡᱚᱢ ᱞᱮᱠᱷᱟᱱ ᱟᱢᱟᱜ ᱢᱮᱫ ᱠᱷᱚᱱ ᱢᱮᱫ ᱫᱟᱜ ᱡᱚᱨᱚᱜ ᱛᱟᱢᱟ᱾ ᱮᱱᱛᱮ ᱨᱮᱦᱚᱸᱧ ᱟᱸᱡᱚᱢ ᱜᱮᱭᱟ ᱜᱚᱢᱠᱮ᱾ ᱞᱟᱹᱭᱟᱢ ᱠᱟᱹᱱᱟᱹᱧ ᱛᱚᱵᱮ, ᱞᱩᱛᱩᱨ ᱵᱤᱫ ᱠᱟᱛᱮ ᱟᱸᱡᱚᱢ ᱛᱟᱞᱟᱝ ᱢᱮ᱾ ᱪᱮᱫ ᱪᱤᱠᱟᱹᱭᱮᱱᱟ ᱵᱤᱱ? ᱵᱩᱜᱤ ᱵᱤᱱ ᱵᱟ? ᱪᱩᱞᱦᱟᱹ ᱪᱮᱛᱟᱱ ᱱᱚᱰᱮ ᱯᱩᱸᱜᱤᱢ ᱧᱩᱭᱟ, ᱱᱚᱰᱮ ᱥᱤᱜᱟᱨᱮᱴ ᱮᱢ ᱧᱩᱭᱮᱫ ᱫᱚ, ᱦᱮᱸ? ᱞᱟᱡᱟ ᱠᱚ ᱵᱟᱢ ᱵᱩᱡᱷᱟᱹᱣᱮᱜᱼᱟ? ᱜᱤᱫᱽᱨᱟᱹ ᱠᱚᱠᱤᱱ ᱠᱷᱩᱜ ᱠᱮᱜᱼᱟ ᱤᱱᱟᱹ ᱠᱚᱲᱟ, ᱟᱢ ᱫᱚ ᱱᱟᱥᱮᱱᱟᱜ ᱥᱤᱥᱴᱟᱪᱟᱨ ᱵᱟᱹᱪᱩᱜ ᱛᱟᱢᱟ, ᱢᱤᱫᱴᱤᱡ ᱰᱤᱥᱤᱯᱞᱤᱱ ᱵᱟᱹᱪᱩᱜ ᱛᱟᱢᱟ, ᱦᱮᱸ? ᱪᱮᱫᱟᱜ ᱠᱷᱟᱹᱛᱤᱨ ᱯᱩᱸᱜᱤᱢ ᱧᱩᱭᱟ? ᱯᱩᱸᱜᱤ ᱟᱞᱚᱢ ᱧᱩᱭᱟ ᱱᱚᱰᱮ ᱫᱚ, ᱦᱟᱱᱛᱮ ᱨᱮ ᱯᱩᱸᱜᱤ ᱫᱚᱠᱚ ᱧᱩᱭᱟ, ᱱᱚᱰᱮ ᱫᱚᱠᱟᱱ ᱨᱮ ᱫᱩᱲᱩᱵ ᱠᱟᱛᱮ ᱟᱢ ᱫᱚ ᱯᱩᱸᱜᱤᱢ ᱧᱩᱭᱟ, ᱦᱚᱲ ᱫᱚᱠᱟᱱ ᱠᱚ ᱦᱮᱡ ᱠᱟᱱᱟ, ᱟᱢᱟᱜ ᱯᱩᱸᱜᱤ ᱧᱩ ᱜᱮ ᱟᱢᱟᱜ ᱫᱷᱩᱣᱟᱹ ᱠᱚ ᱤᱭᱟᱹᱭᱟᱠᱚ ᱵᱟᱝ? ᱜᱚᱝᱠᱮ, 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 ᱚᱱᱛᱮ ᱫᱚ ᱪᱮᱫ ᱵᱤᱱ ᱠᱚᱭᱚᱜ ᱛᱷᱤᱨ ᱠᱟᱜᱼᱟ? ᱚᱱᱟ ᱢᱟᱵᱤᱱ ᱞᱟᱹᱭ ᱠᱮᱜᱼᱟ᱾ ᱦᱚᱸ᱾ ᱯᱩᱭᱞᱩ ᱫᱩᱞᱟᱹᱲ ᱠᱟᱛᱷᱟ, ᱫᱚᱠᱟᱱ ᱨᱮᱵᱤᱱ ᱧᱮᱯᱮᱞ ᱞᱮᱱᱟ, ᱦᱳᱭ᱾ ᱨᱚᱯᱚᱲ ᱞᱮᱱᱟ ᱵᱤᱱ᱾ ᱦᱮᱸ᱾ ᱤᱱᱟᱹ ᱚᱱᱟ ᱢᱟ ᱥᱤᱜᱟᱨᱮᱴ ᱜᱚᱡ ᱠᱟᱛᱷᱟ ᱠᱚᱵᱤᱱ ᱞᱟᱹᱭ ᱠᱮᱜᱼᱟ, ᱥᱤᱜᱟᱨᱮᱴ ᱠᱚ ᱜᱚᱦᱚᱲ ᱚᱰᱚᱠ ᱠᱟᱛᱮ ᱯᱩᱨᱟᱹ ᱠᱟᱴᱟ ᱛᱮ ᱯᱩᱨᱟᱹ ᱞᱟᱝᱮ ᱫᱤᱨᱢᱤᱫ ᱠᱮᱜᱼᱟ᱾ ᱦᱮᱸ? ᱟᱪᱪᱷᱟ, ᱤᱱᱟᱹ ᱯᱚᱨᱮ ᱟᱨ ᱡᱟᱦᱟᱸ ᱛᱤᱥ ᱯᱟᱨᱠ ᱠᱚᱨᱮ ᱠᱤ ᱚᱠᱟ ᱵᱟᱜᱟᱱ ᱠᱚᱨᱮ ᱵᱤᱱ ᱫᱩᱞᱟᱹᱲ ᱵᱟᱲᱟ ᱞᱮᱜᱼᱟ ᱥᱮ ᱵᱟᱝ? ᱦᱚᱸ, ᱫᱩᱞᱟᱹᱲ ᱟᱠᱟᱫ ᱞᱤᱧ᱾ ᱫᱩᱞᱟᱹᱲ ᱟᱠᱟᱫ? ᱛᱚ ᱟᱨᱦᱚᱸ ᱟᱸᱡᱚᱢ ᱢᱮ, ᱟᱨᱦᱚᱸ ᱧᱟᱢ ᱢᱮ᱾ ᱟᱨᱦᱚᱸ? ᱦᱚᱸ᱾ ᱟᱨᱦᱚᱸ ᱦᱮᱱᱟᱜ ᱜᱮᱭᱟ? ᱮ ᱵᱟᱵᱟ᱾ ᱟᱹᱣᱨᱤ ᱢᱩᱪᱟᱹᱫᱚᱜᱼᱟ? ᱟᱨᱦᱚᱸ ᱟᱹᱰᱤ ᱜᱟᱱ ᱢᱮᱱᱟᱜᱼᱟ᱾ ᱟᱹᱰᱤ ᱢᱟᱥᱮ, ᱜᱟᱹᱦᱤᱨ ᱠᱟᱛᱷᱟ ᱢᱟᱥᱮ, ᱢᱮᱱᱟᱜᱼᱟ᱾ ᱢᱟᱥᱮ ᱞᱟᱹᱭ ᱵᱤᱱ᱾ ᱫᱩᱞᱟᱹᱲ, ᱦᱳᱭ᱾ ᱫᱩᱞᱟᱹᱲ ᱟᱹᱰᱤ ᱠᱩᱠᱢᱩ ᱛᱮᱜᱮ? ᱦᱳᱭ᱾ ᱠᱩᱠᱢᱩ ᱛᱮᱜᱮ? ᱠᱩᱠᱢᱩ ᱛᱮᱜᱮ ᱵᱮᱴᱟ᱾ ᱟᱪᱪᱷᱟ, ᱟᱪᱪᱷᱟ, ᱢᱟᱥᱮ ᱞᱟᱹᱭ ᱵᱤᱱ᱾ ᱥᱮᱠᱮᱱᱰ ᱫᱩᱞᱟᱹᱲ ᱫᱚ᱾ ᱦᱳᱭ᱾ ᱢᱟᱱᱮ ᱫᱩᱞᱟᱹᱲ ᱫᱚ ᱦᱩᱭᱩᱜ ᱠᱟᱱᱟ ᱢᱤᱫᱴᱟᱝ ᱰᱟᱹᱦᱤ ᱨᱮ ᱫᱩᱞᱟᱹᱲ᱾ ᱰᱟᱹᱦᱤ ᱨᱮ? ᱰᱟᱹᱦᱤ ᱨᱮ᱾ ᱮᱠᱞᱟ ᱱᱤᱪᱚᱞ ᱵᱮᱲᱟ ᱨᱮ? ᱱᱤᱪᱚᱞ ᱵᱮᱲᱟ ᱨᱮ᱾ ᱟᱪᱪᱷᱟ, ᱟᱪᱪᱷᱟ᱾ ᱥᱟᱝ ᱥᱟᱛᱮ᱾ ᱫᱚᱥᱟᱨ ᱧᱮᱯᱮᱞ᱾ ᱟᱪᱪᱷᱟ, ᱟᱪᱪᱷᱟ᱾ ᱤᱧ ᱡᱚᱠᱷᱟ ᱫᱚᱞᱤᱧ ᱪᱮᱫ ᱞᱤᱧ ᱪᱤᱠᱟᱹᱭᱮᱫ ᱛᱟᱦᱮᱸᱫ, ᱵᱟᱲᱟᱭ ᱠᱟᱜ ᱟᱢ? ᱪᱮᱫ? ᱠᱷᱤᱞᱰᱩ ᱠᱷᱟᱢᱰᱟ ᱞᱤᱧ ᱮᱱᱮᱡ ᱠᱟᱱ ᱛᱟᱦᱮᱸᱫ᱾ ᱠᱷᱤᱞᱰᱩ ᱠᱷᱟᱢᱰᱟ ᱵᱤᱱ ᱮᱱᱮᱡᱮᱫ ᱛᱟᱦᱮᱸᱫ? ᱦᱳᱭ᱾ ᱚᱠᱟ ᱞᱮᱠᱟ ᱠᱷᱤᱞᱰᱩ ᱠᱷᱟᱢᱰᱟ ᱜᱚᱝᱠᱮ? ᱚᱠᱟ ᱞᱮᱠᱟ ᱠᱷᱤᱞᱰᱩ ᱠᱷᱟᱢᱰᱟ? ᱦᱳᱭ, ᱦᱳᱭ᱾ ᱜᱚᱢᱠᱮ, ᱜᱚᱢᱠᱮ, ᱜᱚᱢᱠᱮ᱾ ᱪᱮᱫ ᱪᱤᱠᱟᱹᱭᱮᱱᱟ? ᱚ, ᱱᱚᱜᱼᱚᱭ ᱱᱚᱣᱟ ᱠᱟᱛᱷᱟ ᱢᱟᱞᱤᱧ ᱟᱸᱡᱚᱢ ᱠᱮᱜᱼᱟ, ᱫᱚᱥᱟᱨ ᱧᱮᱯᱮᱞ ᱚᱠᱟᱨᱮ ᱠᱷᱮᱞᱰᱩ ᱠᱷᱟᱢᱰᱟᱭᱮᱫ ᱛᱟᱦᱮᱸ ᱵᱤᱱ, ᱮᱠᱞᱟ ᱱᱤᱪᱚᱞ ᱵᱮᱲᱟ ᱨᱮ᱾ ᱦᱳᱭ, ᱦᱳᱭ, ᱦᱳᱭ᱾ ᱟᱪᱪᱷᱟ, ᱟᱨ ᱫᱚ ᱤᱱᱟᱹ ᱯᱚᱨᱮ ᱵᱟᱹᱵᱤᱱ ᱧᱮᱯᱮᱞᱟ? ᱟᱨᱦᱚᱸ ᱧᱟᱯᱟᱢ, ᱟᱨᱦᱚᱸ, ᱦᱚᱸ, ᱠᱩᱠᱢᱩ ᱛᱮᱜᱮ᱾ ᱠᱩᱠᱢᱩ ᱛᱮᱜᱮ? ᱦᱳᱭ᱾ ᱟᱨᱦᱚᱸ ᱛᱮᱥᱟᱨ ᱧᱮᱯᱮᱞ? ᱮ ᱵᱟᱵᱟ, ᱚᱱᱟ ᱫᱚ ᱟᱹᱰᱤ ᱥᱤᱨᱤᱭᱟᱥ ᱧᱮᱯᱮᱞ᱾ ᱟᱹᱰᱤ ᱥᱤᱨᱤᱭᱟᱥ? ᱥᱤᱨᱤᱭᱟᱥ᱾ ᱚᱠᱟᱨᱮ ᱚᱱᱟ ᱫᱚ? ᱭᱟᱢ ᱟᱸᱡᱚᱢ ᱞᱮᱠᱷᱟᱱ, ᱟᱢ ᱦᱚᱸ ᱦᱚᱲᱢᱚ ᱥᱟᱱᱟᱢ ᱥᱤᱨᱥᱤᱨᱟᱹᱣ ᱜᱚᱫᱚᱜ ᱛᱟᱢᱟ᱾ ᱦᱚᱲᱢᱚ ᱵᱷᱤᱛᱤᱨ ᱨᱮ ᱰᱟᱹᱵᱩᱝ ᱜᱚᱫᱚᱜ ᱛᱤᱧᱟ ᱯᱟᱞᱮ᱾ ᱰᱟᱹᱵᱩᱝ, ᱰᱤᱡᱮ, ᱰᱤᱡᱮ᱾ ᱰᱤᱡᱮ ᱯᱩᱨᱟᱹ᱾ ᱯᱩᱨᱟᱹ᱾ ᱪᱮᱫ ᱠᱟᱛᱷᱟ ᱵᱤᱱ ᱞᱟᱹᱭᱮᱜᱼᱟ, ᱠᱚᱞᱡᱟ ᱠᱚ ᱰᱟᱹᱵᱩᱝᱚᱜ ᱛᱤᱧᱟ ᱱᱚᱝᱠᱟ ᱛᱮᱜᱮ᱾ ᱟᱹᱰᱤ ᱢᱟᱥᱮ, ᱢᱟᱥᱮ ᱜᱚᱢᱠᱮ ᱞᱟᱹᱭ ᱵᱤᱱ ᱛᱚᱵᱮ ᱢᱟ᱾ ᱟᱨ ᱢᱤᱫᱴᱟᱝ, ᱦᱳᱭ᱾ ᱟᱨ ᱢᱤᱫᱴᱟᱝ, ᱦᱳᱭ, ᱦᱳᱭ᱾ ᱟᱨ ᱢᱤᱫᱴᱟᱝ᱾ ᱧᱮᱯᱮᱞ ᱞᱮᱱᱟ ᱵᱤᱱ, ᱛᱤᱥ ᱵᱤᱱ ᱧᱮᱯᱮᱞ ᱞᱮᱱᱟ? ᱚᱱᱟ ᱛᱷᱟᱨᱰ ᱯᱷᱮᱡᱽ ᱨᱮ᱾ ᱛᱷᱟᱨᱰ ᱯᱷᱮᱡᱽ ᱨᱮ ᱵᱟᱝ? ᱦᱮᱸ᱾ ᱟᱪᱪᱷᱟ, ᱢᱟᱥᱮ ᱞᱟᱹᱭ ᱵᱤᱱ᱾ ᱛᱷᱟᱨᱰ ᱯᱷᱮᱡᱽ ᱨᱮ, ᱛᱷᱟᱨᱰ ᱠᱩᱠᱢᱩ ᱨᱮ᱾ ᱟᱪᱪᱷᱟ, ᱨᱳᱢᱟᱱᱴᱤᱠ᱾ ᱨᱳᱢᱟᱱᱴᱤᱠ ᱥᱤᱱ ᱠᱟᱱᱟ᱾ ᱦᱳᱭ, ᱦᱳᱭ᱾ ᱪᱮᱫ ᱠᱚ ᱯᱟᱞᱮᱫ ᱢᱮᱱᱟᱜ ᱠᱚᱣᱟ? ᱵᱟᱝᱟ, ᱵᱟᱠᱚ ᱟᱸᱡᱚᱢᱮᱫ ᱞᱟᱝᱟ᱾ ᱟᱪᱪᱷᱟ, ᱪᱚᱨᱯᱮ ᱟᱨ ᱥᱩᱠᱟᱱᱛ ᱦᱚᱸ ᱵᱟᱹᱠᱤᱱ ᱦᱮᱡ ᱟᱠᱟᱱᱟ᱾ ᱵᱟᱹᱠᱤᱱ ᱦᱮᱡ ᱟᱠᱟᱱᱟ᱾ ᱦᱳᱭ᱾ ᱩᱱᱠᱤᱱ ᱢᱟ ᱯᱟᱹᱣᱨᱟᱹ ᱟᱹᱜᱩ ᱠᱤᱱ ᱪᱟᱞᱟᱣ ᱟᱠᱟᱱᱟ᱾ ᱟᱸᱡᱚᱢ ᱢᱮ ᱛᱚᱵᱮ᱾ ᱦᱮᱸ, ᱞᱟᱹᱭ ᱵᱤᱱ, ᱞᱟᱹᱭ ᱵᱤᱱ᱾ ᱛᱷᱟᱨᱰ ᱯᱷᱮᱡᱽ ᱫᱚ ᱦᱩᱭᱩᱜ ᱠᱟᱱᱟ, ᱭᱟ, ᱵᱟᱸᱫ ᱟᱲᱮ ᱨᱮ᱾ ᱵᱟᱸᱫ ᱟᱲᱮ ᱨᱮ? ᱟᱨ ᱚᱠᱟ ᱞᱮᱠᱟ ᱚᱱᱟ ᱫᱚ, ᱚᱠᱟ ᱞᱮᱠᱟᱱ ᱫᱩᱞᱟᱹᱲ? ᱚᱠᱟ ᱞᱮᱠᱟᱱ ᱫᱩᱞᱟᱹᱲ? ᱦᱳᱭ᱾ ᱛᱚᱵᱮ ᱟᱸᱡᱚᱢ ᱢᱮ, ᱞᱟᱹᱭᱟᱢ ᱠᱟᱱᱟ᱾ ᱦᱳᱭ, ᱦᱳᱭ᱾ ᱜᱚᱢᱠᱮ, ᱜᱚᱢᱠᱮ᱾ ᱟᱨ ᱪᱤᱠᱟᱹᱭᱮᱱᱟ? ᱜᱚᱢᱠᱮ, ᱛᱷᱟᱨᱰ ᱯᱷᱮᱡᱽ ᱫᱩᱞᱟᱹᱲ ᱦᱚᱸᱞᱤᱧ ᱟᱸᱡᱚᱢ ᱠᱮᱜᱼᱟ᱾ ᱟᱪᱪᱷᱟ᱾ ᱤᱱᱟᱹ ᱯᱚᱨᱮ ᱜᱚᱢᱠᱮ ᱟᱨ ᱚᱠᱟ ᱠᱚᱨᱮ ᱵᱤᱱ ᱫᱩᱞᱟᱹᱲ ᱠᱟᱜᱼᱟ ᱥᱮ ᱤᱱᱟᱹ? ᱭᱟ, ᱟᱨᱦᱚᱸ ᱛᱷᱟᱨᱰ ᱯᱷᱮᱡᱽ ᱫᱚ ᱟᱹᱣᱨᱤ ᱪᱟᱵᱟᱜᱼᱟ, ᱟᱨ ᱯᱷᱳᱨ ᱯᱷᱮᱡᱽ ᱢᱮᱱᱟᱜᱼᱟ᱾ ᱟᱨᱦᱚᱸ ᱦᱮᱱᱟᱜ ᱜᱮᱭᱟ? ᱭᱟ, ᱟᱨᱦᱚᱸ ᱯᱚᱱᱭᱟ ᱞᱟᱭᱤᱱ ᱢᱮᱱᱟᱜ ᱜᱮᱭᱟ᱾ ᱠᱩᱠᱢᱩ ᱛᱮᱜᱮ? ᱦᱚᱸ᱾ ᱵᱟᱝᱟ, ᱛᱟᱦᱮᱱᱚᱜ ᱜᱚᱢᱠᱮ, ᱦᱟᱯᱮ, ᱟᱫᱚ ᱦᱟᱯᱮ ᱜᱚᱢᱠᱮ, ᱟᱫᱚ ᱟᱞᱚᱵᱤᱱ ᱞᱟᱹᱭᱟ᱾ ᱯᱟᱜᱽᱞᱟ ᱜᱮᱞᱤᱧ ᱵᱩᱡᱷᱟᱹᱣ ᱠᱮᱜᱼᱟ ᱟᱹᱵᱤᱱᱟᱜ ᱫᱩᱞᱟᱹᱲ ᱨᱮᱱᱟᱜ ᱱᱚᱣᱟ ᱫᱟᱫᱟ ᱴᱷᱟᱹᱠᱩᱨ ᱞᱚᱵᱷ ᱥᱴᱳᱨᱤ᱾ ᱟᱸᱡᱚᱢ ᱛᱮ ᱯᱟᱜᱽᱞᱟ ᱜᱮᱞᱤᱧ ᱵᱩᱡᱷᱟᱹᱣ ᱠᱮᱫᱟ᱾ ᱟᱨᱦᱚᱸ ᱟᱹᱰᱤ ᱜᱟᱱ ᱯᱮᱡᱽ ᱦᱮᱱᱟᱜ ᱜᱮᱭᱟ ᱥᱮ? ᱟᱪᱪᱷᱟ᱾ ᱢᱮᱱᱠᱷᱟᱱ ᱠᱩᱠᱢᱩ ᱛᱮᱜᱮ᱾ ᱠᱩᱠᱢᱩ ᱛᱮ᱾ ᱵᱩᱡᱷᱟᱹᱣ ᱠᱮᱜᱼᱟ ᱞᱤᱧ ᱜᱚᱢᱠᱮ, ᱵᱩᱡᱷᱟᱹᱣ ᱠᱮᱜᱼᱟ ᱞᱤᱧ᱾ ᱟᱪᱪᱷᱟ ᱜᱚᱢᱠᱮ, ᱦᱮᱸ᱾ ᱟᱹᱞᱤᱧ ᱞᱤᱧ ᱵᱟᱲᱟᱭ ᱠᱮᱜᱼᱟ ᱟᱹᱰᱤ ᱜᱟᱱ ᱵᱤᱱ ᱫᱩᱞᱟᱹᱲ ᱠᱟᱜᱼᱟ, ᱟᱨᱦᱚᱸ ᱢᱟᱲᱟᱝ ᱥᱮᱫ ᱦᱚᱸᱵᱤᱱ ᱫᱩᱞᱟᱹᱲ ᱠᱟᱜ ᱜᱮᱭᱟ, ᱢᱮᱱᱠᱷᱟᱱ ᱡᱷᱚᱛᱚ ᱜᱮ ᱠᱩᱠᱢᱩ ᱛᱮᱜᱮ᱾ ᱠᱩᱠᱢᱩ ᱛᱮᱜᱮ᱾ ᱚᱱᱟ ᱠᱷᱟᱹᱛᱤᱨ ᱜᱚᱢᱠᱮ ᱱᱤᱛᱚᱜ ᱚᱠᱛᱚ ᱵᱟᱹᱱᱩᱜᱼᱟ, ᱱᱤᱛ ᱫᱚ ᱠᱟᱹᱴᱤᱡ ᱞᱤᱧ ᱪᱟᱞᱟᱜ ᱠᱟᱱᱟ᱾ ᱥᱩᱠᱟᱱᱛᱚ ᱛᱟᱹᱠᱤᱱ ᱛᱤᱱᱟᱹᱜ ᱥᱟᱺᱜᱤᱧ ᱨᱮ ᱢᱮᱱᱟᱜ ᱠᱤᱱᱟ? ᱦᱤᱡᱩᱜ ᱟᱢ ᱛᱚ? ᱦᱚᱸ, ᱦᱤᱡᱩᱜ ᱟᱹᱧ, ᱩᱱᱠᱤᱱ ᱤᱧ ᱧᱮᱞ ᱧᱚᱜ ᱞᱮᱠᱤᱱ ᱜᱮ᱾ ᱛᱟᱯᱚᱨᱮ ᱦᱟᱸᱜ ᱦᱮᱡ ᱠᱟᱛᱮ ᱟᱨᱦᱚᱸᱧ ᱠᱩᱞᱤ ᱵᱤᱱᱟ, ᱟᱨᱦᱚᱸ ᱞᱟᱹᱭ ᱵᱤᱱ ᱡᱟᱦᱟᱸ ᱡᱩᱫᱤ ᱵᱟᱢ ᱦᱤᱡᱩᱜ, ᱪᱟᱹᱠᱨᱤ ᱦᱚᱸ ᱵᱟᱹᱧ ᱡᱚᱭᱮᱱ ᱢᱮ, ᱟᱨ ᱠᱩᱠᱢᱩ ᱠᱟᱛᱷᱟ ᱦᱚᱸ ᱵᱟᱹᱧ ᱢᱮᱛᱟᱢᱟ᱾ ᱦᱳᱭ, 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 ᱴᱷᱤᱠ ᱜᱮᱭᱟ ᱜᱚᱢᱠᱮ᱾ ᱟᱹᱰᱤ ᱥᱮᱬᱟ, ᱱᱤᱛ ᱥᱮᱬᱟ ᱠᱩᱠᱢᱩ ᱢᱮᱱᱟᱜᱼᱟ᱾ ᱵᱟᱲᱟᱭ ᱜᱮᱭᱟᱞᱤᱧ, ᱦᱤᱡᱩᱜ ᱠᱟᱱᱟᱞᱤᱧ ᱜᱚᱢᱠᱮ᱾ ᱫᱟᱫᱟ ᱴᱷᱟᱹᱠᱩᱨ ᱞᱟᱵᱷ ᱥᱴᱳᱨᱤ ᱠᱟᱛᱷᱟᱢ ᱵᱟᱲᱟᱭᱟ? ᱦᱳᱭ, ᱦᱳᱭ, ᱦᱳᱭ᱾ ᱨᱩᱯᱟᱞᱤ, ᱭᱟ, ᱟᱢ ᱫᱚ ᱫᱤᱱ ᱜᱮ ᱠᱩᱠᱢᱩ ᱛᱮᱧ ᱧᱮᱞᱮᱫ ᱢᱮᱭᱟ, ᱟᱨ ᱟᱢ ᱵᱮᱜᱚᱨ ᱤᱧ ᱫᱚ ᱵᱟᱹᱧ ᱛᱟᱦᱮᱸ ᱫᱟᱲᱮᱭᱟᱜ ᱠᱟᱱᱟ᱾ ᱟᱢ ᱡᱟᱦᱟᱸ ᱨᱮᱜᱮᱢ ᱛᱟᱦᱮᱱᱟ, ᱤᱧ ᱠᱩᱠᱢᱩ ᱛᱮᱜᱮᱧ ᱥᱮᱴᱮᱨᱚᱜᱼᱟ ᱚᱱᱟ ᱡᱟᱭᱜᱟ ᱛᱮ᱾ ᱤᱧ ᱫᱚ ᱥᱤᱧ ᱧᱤᱫᱟᱹ ᱟᱢ ᱜᱮ ᱜᱷᱟᱱᱮ ᱜᱷᱟᱱᱮ ᱫᱚᱢᱮᱧ ᱩᱭᱦᱟᱹᱨᱮᱫ ᱢᱮᱭᱟ᱾ ᱤᱧ ᱫᱚ ᱟᱢ ᱥᱟᱞᱟᱜ ᱟᱹᱰᱤ ᱜᱟᱱ ᱵᱟᱯᱞᱟᱜ ᱥᱟᱱᱟᱧ ᱠᱟᱱᱟ᱾ ᱡᱟᱦᱟᱸ ᱨᱮᱜᱮᱢ ᱛᱟᱦᱮᱱ, ᱡᱟᱦᱟᱸ ᱞᱮᱠᱟ ᱛᱮᱜᱮ ᱤᱧ ᱨᱮᱱ ᱦᱚᱲ ᱞᱟᱜᱟᱣ ᱠᱟᱛᱮ ᱯᱟᱱᱛᱮ ᱩᱰᱩᱠ ᱢᱮᱭᱟ᱾ ᱟᱪᱪᱷᱟ, ᱱᱩᱠᱩ ᱦᱚᱲ ᱥᱩᱠᱟᱱᱛᱚ ᱟᱨ ᱪᱚᱨᱯᱟᱧ ᱵᱷᱮᱡᱟ ᱟᱠᱟᱫ ᱠᱤᱱᱟ ᱥᱟᱹᱨᱩᱢᱟᱲᱟ ᱠᱟᱣᱩᱱᱴᱟᱨ, ᱱᱤᱛ ᱫᱷᱟᱹᱨᱤᱡ ᱦᱚᱸ ᱵᱟᱹᱠᱤᱱ ᱦᱮᱡ ᱞᱮᱱᱟ᱾ ᱭᱟ, ᱞᱮᱜ ᱯᱤᱥ ᱦᱚᱸ ᱟᱹᱜᱩᱧ ᱢᱮᱛᱟᱜ ᱠᱤᱱᱟ, ᱩᱱᱠᱤᱱ ᱦᱚᱸ ᱵᱟᱹᱠᱤᱱ ᱦᱮᱡ ᱞᱮᱱᱟ᱾ ᱞᱟᱥᱴ ᱨᱮ ᱠᱚᱴᱷᱮ ᱦᱚᱸ ᱪᱟᱞᱟᱣᱮᱱᱟ, ᱩᱱᱤ ᱦᱚᱸ ᱵᱟᱭ ᱦᱮᱡ ᱞᱮᱱᱟ᱾ ᱦᱟᱯᱮ, ᱤᱧ ᱜᱮ ᱱᱤᱡᱮᱧ ᱪᱟᱞᱟᱣ ᱞᱮᱱ ᱜᱮ᱾ ᱩᱱᱠᱩ ᱥᱟᱶ ᱫᱚ ᱚᱠᱟ ᱛᱮᱠᱚ ᱪᱟᱞᱟᱣᱮᱱᱟ, ᱱᱤᱛ ᱫᱷᱟᱹᱨᱤᱡ ᱦᱚᱸ ᱵᱟᱠᱚ ᱦᱮᱡ ᱞᱮᱱᱟ᱾ ᱯᱟᱞᱮᱫ ᱠᱚ ᱮᱲᱮ ᱵᱷᱩᱲᱩᱡ ᱦᱚᱴᱚ ᱠᱟᱫᱤᱧᱟ᱾